ᱡᱚᱛᱚ ᱠᱟᱹᱢᱤ ᱠᱚᱢᱯᱞᱤᱴ ᱮᱱ ᱠᱷᱟᱱ ᱞᱮ ᱢᱚᱱᱮ ᱠᱮᱜᱼᱟ ᱠᱤ ᱪᱚ ᱪᱮᱫᱟᱜ ᱥᱮ ᱵᱟᱝ ᱠᱟᱹᱡ ᱵᱚᱱ ᱡᱚᱢ ᱧᱩᱭᱟ᱾ ᱟᱨ ᱛᱮᱦᱮᱧ ᱦᱚᱸ ᱟᱹᱰᱤ ᱡᱟᱹᱥᱛᱤ ᱜᱮ ᱫᱷᱟᱨᱟ ᱜᱮ ᱥᱤᱛᱩᱝ ᱠᱟᱱᱟ᱾ ᱢᱟᱢᱚ ᱚᱲᱟᱜ ᱠᱷᱚᱱ ᱱᱤᱛᱚᱜ ᱜᱮ ᱦᱮᱡ ᱦᱩᱭᱱᱟ, ᱟᱨ ᱱᱤᱛᱚᱜ ᱦᱮᱡ ᱠᱟᱛᱮ ᱪᱟᱞᱟᱜ ᱦᱩᱭᱩᱜᱼᱟ ᱵᱟᱲᱮ ᱜᱚᱲᱟ ᱥᱮᱫ᱾ ᱤᱧᱟᱹᱜ ᱡᱟᱢᱟ ᱦᱚᱸ ᱨᱮᱰᱤ ᱠᱟᱱᱟ᱾ ᱱᱚᱣᱟ ᱠᱟᱱᱟ ᱠᱚᱞᱮᱡᱽ ᱰᱨᱮᱥ᱾ ᱟᱨ ᱟᱹᱰᱤ ᱥᱮᱨᱢᱟ ᱯᱚᱨᱮ ᱚᱱᱟ ᱠᱚᱞᱮᱡᱽ ᱤᱧ ᱪᱟᱞᱟᱜ ᱞᱟᱹᱜᱤᱫ ᱦᱟᱸᱜ᱾ ᱠᱳᱨᱳᱱᱟ ᱠᱷᱟᱹᱛᱤᱨ ᱛᱮ 2 ᱥᱮᱨᱢᱟ ᱢᱟ ᱦᱩᱭᱱᱟ ᱞᱟᱜᱽᱵᱷᱟᱜᱽ, ᱚᱞᱢᱳᱥᱴ, ᱢᱚᱛᱞᱚᱵ ᱠᱤ ᱯᱩᱨᱟᱹ ᱫᱚ ᱵᱟᱝᱜᱮ, ᱮᱱᱛᱮ ᱨᱮᱦᱚᱸ ᱢᱚᱛᱞᱚᱵ ᱠᱤ ᱠᱚᱞᱮᱡᱽ ᱰᱨᱮᱥ ᱫᱚ ᱟᱹᱰᱤ ᱫᱤᱱ ᱠᱷᱚᱱ ᱵᱟᱹᱧ ᱦᱚᱨᱚᱜ ᱟᱠᱟᱫᱼᱟ᱾ ᱛᱮᱦᱮᱧ ᱤᱧ ᱥᱤᱞᱟᱹᱭ ᱦᱚᱪᱚᱭᱮᱫᱟ᱾ ᱟᱨ ᱥᱠᱩᱞ ᱦᱚᱸ ᱛᱚ ᱟᱹᱰᱤ ᱫᱤᱱ ᱨᱮ ᱠᱚᱢᱯᱞᱤᱴ ᱟᱠᱟᱱ ᱛᱟᱦᱮᱱᱟ᱾ ᱥᱟᱹᱜᱩᱱ ᱥᱮᱛᱟᱜ ᱥᱟᱱᱟᱢ ᱠᱚᱜᱮ᱾ ᱠᱚᱢᱯᱞᱤᱴ ᱨᱮᱰᱤ ᱠᱟᱹᱱᱟᱹᱧ᱾ ᱡᱟᱢᱟ ᱫᱚ ᱵᱷᱟᱜᱮ ᱜᱮᱭᱟ, ᱞᱮᱠᱤᱱ ᱱᱚᱜᱼᱚ ᱱᱚᱰᱮ ᱥᱮ, ᱱᱚᱜᱼᱚ ᱱᱚᱣᱟ ᱯᱳᱨᱥᱚᱱ ᱴᱷᱮᱱ ᱟᱹᱰᱤ ᱡᱟᱹᱥᱛᱤ ᱜᱮ ᱥᱮᱬᱟᱜ ᱠᱟᱱᱟ, ᱧᱮᱞ ᱯᱮ᱾ ᱢᱟᱱᱮ ᱠᱟᱹᱡ ᱪᱮᱦᱨᱟ ᱫᱷᱟᱨᱟ ᱯᱷᱤᱴᱤᱝ ᱵᱟᱭ ᱦᱮᱡ ᱞᱮᱱᱟ᱾ ᱢᱚᱛᱞᱚᱵ ᱠᱤ ᱱᱚᱜᱼᱚ ᱱᱚᱣᱟ ᱯᱳᱨᱥᱚᱱ ᱨᱮ ᱠᱟᱹᱡ ᱴᱟᱭᱤᱴ ᱧᱚᱜ ᱦᱚᱪᱚ ᱦᱩᱭᱩᱜᱼᱟ᱾ ᱡᱟᱹᱥᱛᱤ ᱜᱮ ᱩᱫᱽᱜᱟᱹᱨ ᱠᱟᱱᱟ ᱱᱚᱣᱟ ᱡᱟᱢᱟ ᱛᱮ᱾ ᱛᱚ ᱥᱟᱢᱟᱱᱮᱢ ᱧᱟᱢ ᱟᱠᱟᱫ ᱥᱮ ᱵᱟᱝ? ᱱᱩᱭ ᱢᱮᱛᱟᱭ ᱛᱟᱦᱮᱱᱟ ᱠᱤ ᱰᱚᱠᱩᱢᱮᱱᱴᱥ ᱠᱚ ᱨᱮᱰᱤ ᱠᱟᱜ ᱢᱮ, ᱪᱤᱠᱟᱹᱛᱮ ᱚᱞᱨᱮᱰᱤ ᱢᱟᱢᱟ ᱚᱲᱟᱜ ᱠᱷᱚᱱ ᱦᱮᱡ ᱡᱚᱠᱷᱚᱱ ᱛᱮ ᱱᱚᱰᱮ ᱞᱮᱴᱚᱜ ᱜᱤᱭᱟᱹᱧ ᱦᱟᱸᱜ, ᱛᱚ ᱚᱱᱟ ᱛᱮᱧ ᱢᱮᱛᱟᱭ ᱛᱟᱦᱮᱱᱟ ᱠᱤ ᱨᱮᱰᱤ ᱠᱟᱜ ᱢᱮ᱾ ᱟᱨ ᱱᱚᱣᱟ ᱡᱟᱢᱟ ᱫᱚ ᱥᱮᱴᱟᱨᱰᱮᱧ ᱮᱢ ᱞᱮᱫ ᱛᱟᱦᱮᱱᱟ, ᱛᱮᱦᱮᱧ ᱛᱮ ᱠᱚᱢᱯᱞᱤᱴ ᱨᱮᱰᱤ ᱠᱟᱱᱟ᱾ ᱛᱚ ᱢᱮ ᱵᱤ ᱦᱟᱲᱵᱟᱲᱤ ᱠᱷᱟᱹᱛᱤᱨ ᱛᱮ ᱵᱮᱥ ᱴᱷᱤᱠ ᱵᱟᱭ ᱥᱤᱞᱟᱹᱭ ᱞᱮᱫᱼᱟ ᱥᱮ ᱪᱮᱫ ᱠᱷᱟᱹᱛᱤᱨ ᱯᱷᱤᱴᱤᱝ ᱨᱮᱭᱟᱜ ᱠᱟᱹᱡ ᱯᱨᱚᱵᱞᱮᱢ ᱠᱟᱱᱟ, ᱞᱮᱠᱤᱱ ᱱᱚᱣᱟ ᱫᱚ ᱟᱨ ᱢᱤᱫ ᱫᱷᱟᱣ ᱯᱷᱤᱴᱤᱝ ᱦᱚᱪᱚ ᱦᱩᱭᱩᱜᱼᱟ ᱦᱟᱸᱜ᱾ ᱡᱟᱦᱟᱸ ᱱᱤᱛᱚᱜ ᱤᱧ ᱞᱟᱹᱭᱟ ᱥᱮ, ᱚᱱᱟ ᱫᱚ ᱠᱟᱹᱡ ᱵᱷᱮᱜᱟᱨ ᱨᱮ ᱥᱟᱢᱵᱟᱣ ᱢᱮ ᱦᱟᱸᱜ᱾ ᱦᱟᱸᱰᱮ ᱜᱮ ᱥᱟᱢᱵᱟᱣ ᱠᱟᱜ ᱢᱮᱥᱮ, ᱚᱱᱟ ᱤᱭᱟᱹ ᱪᱮᱛᱟᱱ ᱨᱮᱜᱮ, ᱚᱱᱟ ᱰᱚᱠᱩᱢᱮᱱᱴᱥ ᱵᱷᱤᱛᱤᱨ ᱨᱮᱜᱮ ᱥᱟᱢᱵᱟᱣ ᱠᱟᱜ ᱢᱮᱥᱮ᱾ ᱵᱷᱤᱛᱤᱨ ᱨᱮᱫᱚ ᱵᱟᱝ, ᱱᱚᱰᱮ ᱥᱟᱢᱵᱟᱣ᱾ ᱥᱮ ᱵᱷᱤᱛᱤᱨ ᱨᱮ? ᱵᱷᱤᱛᱤᱨ ᱨᱮᱜᱮ ᱥᱟᱢᱵᱟᱣ ᱫᱚᱨᱠᱟᱨᱚᱜ ᱠᱟᱱ ᱛᱟᱦᱮᱸᱫ᱾ ᱵᱷᱤᱛᱨᱤ ᱨᱮᱫᱚ ᱱᱚᱣᱟ ᱫᱷᱟᱨᱮ ᱨᱮ ᱥᱟᱢᱵᱟᱣ ᱢᱮᱥᱮ, ᱵᱟᱢ ᱴᱷᱤᱠᱟᱹᱭᱮᱫᱟᱢ, ᱭᱟ ᱯᱷᱤᱨ ᱱᱚᱰᱮ ᱥᱟᱢᱵᱟᱣ ᱢᱮ, ᱱᱚᱰᱮ ᱥᱟᱢᱵᱟᱣ ᱢᱮ᱾ ᱱᱚᱣᱟ ᱫᱷᱟᱨᱮ ᱫᱚ ᱚᱱᱟ ᱱᱚᱣᱟ ᱫᱷᱟᱨᱮ ᱫᱚ ᱢᱮᱱᱟᱜᱼᱟ, ᱱᱚᱣᱟ ᱱᱚᱰᱮ ᱥᱟᱢᱵᱟᱣ ᱢᱮᱥᱮ᱾ ᱤᱧ ᱞᱟᱹᱭ ᱤᱫᱤᱭᱮᱫᱟᱹᱧ, ᱟᱢ ᱥᱟᱢᱵᱟᱣ ᱤᱫᱤ ᱢᱮ᱾ ᱞᱟᱹᱭ ᱢᱮ, ᱞᱚᱜᱚᱱ, ᱞᱚᱜᱚᱱ᱾ ᱮᱰᱢᱤᱥᱚᱱ ᱨᱚᱥᱤᱫ, ᱡᱮᱨᱚᱠᱥ ᱯᱞᱟᱥ ᱚᱨᱤᱡᱤᱱᱟᱞ ᱥᱟᱢᱵᱟᱣ ᱢᱮ᱾ ᱟᱨ ᱱᱚᱣᱟ ᱫᱚ ᱤᱧᱟᱹᱜ ᱟᱭᱰᱮᱱᱴᱤᱴᱤ ᱠᱟᱨᱰ᱾ ᱤᱫᱤ ᱠᱟᱜ ᱢᱮ᱾ ᱥᱟᱢᱵᱟᱣ ᱠᱟᱜ ᱢᱮ᱾ ᱪᱚᱞᱚ, ᱱᱚᱣᱟ ᱱᱟᱣᱟᱱᱟᱜ ᱜᱟᱹᱰᱤ ᱪᱟᱹᱵᱤ ᱫᱚ ᱫᱚᱦᱚ ᱠᱟᱜ ᱢᱮ᱾ ᱦᱚᱨᱚᱜᱟ ᱥᱮ ᱵᱩᱴ ᱤᱧ ᱦᱚᱨᱚᱜᱟ? ᱟᱢᱮᱢ ᱦᱚᱨᱚᱜᱟ ᱥᱮ ᱤᱧᱤᱧ ᱦᱚᱨᱚᱜᱟ? ᱢᱚᱛᱞᱚᱵ ᱠᱤ ᱟᱢ ᱥᱟᱡᱮᱥᱚᱱ ᱮᱢ ᱢᱮ, ᱪᱚᱯᱯᱚᱞ᱾ ᱪᱚᱯᱯᱚᱞ ᱜᱮ ᱦᱚᱨᱚᱜ ᱢᱮ᱾ ᱪᱚᱯᱯᱚᱞ ᱜᱮ ᱦᱚᱨᱚᱜ ᱠᱮᱫᱟ᱾ ᱦᱳᱭ ᱥᱮ, ᱤᱧᱟᱹᱜ ᱪᱚᱯᱯᱚᱞ ᱢᱟ ᱚᱸᱡᱽᱨᱟ ᱜᱮᱛᱤᱧᱟ᱾ ᱟᱨ ᱛᱮᱦᱮᱧ ᱟᱹᱰᱤ ᱡᱟᱹᱥᱛᱤ ᱜᱮ ᱥᱤᱛᱩᱝ ᱮᱫᱟ᱾ ᱮᱢᱚᱱ ᱱᱤᱭᱟᱹ᱾ ᱢᱮᱱᱟᱜᱼᱟ ᱥᱮ ᱵᱟᱝ? ᱞᱚᱠᱥᱢᱚᱱ ᱢᱟᱱᱰᱤ, ᱞᱚᱠᱥᱢᱚᱱ ᱢᱟᱱᱰᱤ᱾ ᱞᱚᱠᱥᱢᱤ ᱯᱟᱛᱨᱚ, ᱤᱱᱟᱹ ᱯᱚᱨᱮ ᱢᱮᱱᱟᱜ ᱫᱚ ᱞᱚᱠᱥᱢᱤ ᱢᱟᱦᱟᱞᱤ ᱱᱚᱰᱮ ᱦᱚᱸ᱾ ᱞᱚᱠᱥᱢᱚᱱ ᱫᱟᱥ᱾ ᱱᱩᱭ ᱫᱚ ᱢᱟᱥᱴᱟᱨ ᱜᱚᱢᱠᱮ, ᱯᱚᱲᱦᱟᱣ ᱨᱤᱱᱤᱡ᱾ ᱟᱨ ᱱᱚᱛᱮ ᱥᱴᱩᱰᱮᱱᱴ᱾ ᱥᱩᱵᱷᱟᱝᱠᱟᱨᱤ ᱦᱳᱴᱮᱞ᱾ ᱡᱚᱛᱚ ᱦᱚᱲ ᱜᱮ ᱠᱚᱞᱮᱡᱽ ᱨᱮᱭᱟᱜ ᱠᱟᱹᱢᱤ ᱢᱟ ᱡᱚᱛᱚ ᱠᱚᱢᱯᱞᱤᱴ ᱮᱱᱟ, ᱟᱨ ᱟᱹᱰᱤ ᱠᱤᱪᱷᱩ ᱨᱮ ᱦᱮᱞᱯ ᱞᱮᱫᱤᱧᱟ ᱱᱩᱭ ᱫᱷᱟᱱᱚ ᱢᱟᱱᱰᱤ, ᱟᱨ ᱱᱚᱛᱮ ᱨᱮ ᱟᱨᱦᱚᱸ ᱡᱚᱴᱟᱣ ᱠᱚ ᱢᱮᱱᱟᱜ ᱠᱚᱣᱟ ᱟᱹᱛᱩ ᱨᱮᱱ ᱠᱚᱜᱮ᱾ ᱟᱹᱵᱤᱱᱟᱜ ᱧᱩᱛᱩᱢ? ᱟᱹᱞᱤᱧᱟᱜ ᱫᱚ ᱩᱡᱤᱛ ᱠᱟᱱᱟ᱾ ᱩᱡᱤᱛ, ᱟᱨ? ᱟᱹᱞᱤᱧᱟᱜ ᱥᱚᱢᱟᱡᱽ ᱨᱮ᱾ ᱠᱟᱸᱪ ᱣᱟᱞᱟ ᱵᱮᱱᱟ, ᱠᱟᱸᱪ ᱣᱟᱞᱟ? ᱦᱮᱸ? ᱠᱟᱸᱪ ᱣᱟᱞᱟ? ᱪᱮᱫ ᱞᱟᱹᱭ ᱫᱟ? ᱞᱟᱹᱭ ᱱᱚᱣᱟ ᱜᱮ ᱧᱩᱭ ᱯᱮ ᱞᱟᱹᱭᱮᱫᱼᱟ᱾ ᱱᱚᱣᱟ ᱜᱮ ᱧᱩᱭ ᱯᱮ᱾ ᱪᱷᱳᱴᱟ ᱣᱟᱞᱟ᱾ ᱦᱮᱸ, ᱴᱷᱤᱠ ᱜᱮᱭᱟ, ᱪᱷᱳᱴᱟ ᱣᱟᱞᱟ ᱵᱟᱨᱭᱟ᱾ ᱦᱮᱸ, ᱚᱱᱟ ᱵᱟᱨᱭᱟ ᱦᱩᱭᱩᱜᱼᱟ᱾ ᱛᱚ ᱡᱚᱛᱚ ᱠᱟᱹᱢᱤ ᱠᱚᱢᱯᱞᱤᱴ ᱮᱱ ᱠᱷᱟᱱ ᱞᱮ ᱢᱚᱱᱮ ᱠᱮᱜᱼᱟ ᱠᱤ ᱪᱚ, ᱪᱮᱫᱟᱜ ᱥᱮ ᱵᱟᱝ ᱠᱟᱹᱡ ᱵᱚᱱ ᱡᱚᱢ ᱧᱩᱭᱟ, ᱟᱨ ᱡᱚᱛᱚ ᱦᱚᱲ ᱜᱮ ᱫᱷᱳᱥᱟ ᱞᱮ ᱚᱰᱟᱨ ᱠᱟᱜᱼᱟ ᱟᱨ ᱞᱮ ᱡᱚᱢ ᱧᱩᱭᱟ᱾ ᱟᱨ ᱪᱮᱫ ᱡᱚᱢ ᱧᱩ ᱞᱟᱹᱜᱤᱫ ᱦᱚᱲ ᱫᱚ᱾ এক, দুই, তিন, চারটা। আরেকটা দিয়ে দাও, এরকম। আরেকটা দিয়ে দাও, আরেকটা দিয়ে দাও। ᱛᱚ ᱵᱟᱝᱞᱟ ᱨᱚᱲ ᱵᱟᱹᱧ ᱵᱟᱲᱟᱭᱟ ᱵᱷᱟᱜᱮ ᱴᱷᱤᱠ, ᱟᱨ ᱩᱱᱤ ᱦᱚᱨᱚᱵᱚᱨᱚᱧ ᱠᱟᱱᱟᱭ᱾ ᱪᱚᱞᱚ, ᱪᱚᱞᱚ, ᱡᱚᱢ ᱞᱮᱜᱮ ᱵᱚᱱ᱾ ᱡᱷᱤᱡ ᱜᱮ ᱵᱟᱢ ᱡᱷᱤᱡᱮᱫ ᱫᱚ᱾ ᱮᱱᱟᱝ ᱠᱷᱚᱱ ᱱᱚᱰᱮ ᱞᱤᱧ ᱛᱤᱸᱜᱩ ᱞᱮᱱ ᱛᱟᱦᱮᱱᱟ᱾ ᱱᱚᱛᱮ ᱫᱚᱯᱮ ᱵᱮᱱᱟᱣ ᱮᱫᱟ? ᱚᱱᱛᱮ ᱨᱮᱫᱚ ᱵᱟᱠᱚ ᱫᱚᱦᱚᱭᱟ? ᱵᱟᱧᱪᱚ ᱞᱚᱜᱚᱱ ᱞᱤᱧ ᱪᱟᱞᱟᱜᱼᱟ ᱢᱮᱱᱛᱮ ᱱᱟ᱾ ᱪᱟᱞᱟᱜ ᱜᱮᱭᱟ ᱥᱮ ᱵᱤᱱ, ᱛᱤᱱ ᱡᱷᱟᱹᱞ ᱵᱤᱱ ᱪᱟᱞᱟᱜ ᱛᱮ? ᱟᱹᱰᱤ ᱡᱷᱟᱹᱞᱟ ᱵᱟᱢ ᱵᱟᱲᱟᱭᱟ? ᱦᱮᱸ? ᱚ, ᱥᱮᱨᱩ, ᱠᱩᱪ ᱠᱟᱴᱛᱟ ᱩᱴᱛᱟ ᱛᱚ ᱱᱟᱦᱤ ᱦᱮ ᱱᱟ? नहीं, नहीं। बाप रे, ᱟᱹᱰᱤ ᱥᱮᱬᱟ ᱵᱟᱲᱜᱮ ᱛᱟᱯᱮ᱾ ᱦᱚ, ᱢᱮᱨᱮ ᱠᱚ ᱞᱟᱜᱟ ᱯᱤᱞᱟᱭᱮᱜᱟ ᱱᱟ ᱠᱮᱥ ᱠᱚ᱾ ᱠᱟᱭᱨᱟ ᱠᱚᱯᱮ ᱨᱚᱦᱚᱭ ᱜᱚᱫ ᱠᱟᱜᱼᱟ? ᱱᱚᱣᱟ ᱫᱚ ᱟᱹᱰᱤ ᱥᱮᱬᱟ ᱯᱤᱴᱷᱟᱹᱢ ᱵᱮᱱᱟᱣ ᱠᱮᱫ ᱫᱚ᱾ ᱢᱟᱨᱟᱝ ᱦᱮᱡ ᱠᱟᱛᱮ ᱫᱟᱠᱟ ᱵᱟᱢ ᱡᱚᱢᱮᱜᱼᱟ, ᱯᱤᱴᱷᱟᱹ ᱨᱮᱦᱚᱸ ᱡᱚᱢ ᱠᱟᱜ ᱢᱮ᱾ ᱦᱳᱭ, ᱦᱳᱭ᱾ বাপরে দিদিমণি, কি করছিস রে? ᱨᱟᱱᱩ ᱨᱟᱱ᱾ ᱱᱩᱭ ᱢᱟ ᱟᱢ ᱢᱟ ᱮᱢᱱᱤ ᱛᱮᱜᱮᱢ ᱩᱫᱽᱜᱟᱹᱨᱚᱜᱼᱟ᱾ ᱠᱟᱨᱮᱱᱴ ᱵᱟᱹᱱᱩᱜᱼᱟ ᱛᱟᱦᱮᱸ, ᱥᱮᱛᱟᱜ ᱠᱷᱚᱱ ᱛᱩᱯᱩ ᱦᱚᱸ ᱵᱟᱹᱧ ᱚᱱᱛᱮ ᱫᱚ ᱦᱮᱱᱟᱜ ᱜᱮ ᱵᱟᱴᱟ᱾ ᱦᱳᱭ᱾ ᱱᱤᱛᱚᱜ ᱜᱮ ᱡᱟᱥᱴ ᱚᱲᱟᱜ ᱥᱮᱴᱮᱨ ᱦᱩᱭᱱᱟ ᱟᱨ ᱛᱮᱦᱮᱧ ᱫᱚ ᱱᱩᱱᱟᱹᱜ ᱵᱟᱝ ᱴᱷᱤᱠ ᱜᱮ ᱦᱤᱨᱳ ᱧᱮᱞᱚᱜ ᱠᱟᱱᱟᱭ᱾ ᱟᱨᱮ, ᱮᱨᱮ ᱜᱮᱨᱮ ᱯᱮᱱ ᱫᱚ ᱵᱟᱝ ᱠᱟᱱᱟ᱾ ᱚᱞᱚᱜ ᱯᱟᱲᱦᱟᱣ ᱫᱚ ᱦᱮᱸ ᱪᱚ᱾ ᱮᱨᱮ ᱜᱮᱨᱮ ᱯᱮᱱ ᱫᱚ ᱵᱟᱝ ᱠᱟᱱᱟ, ᱯᱮᱱ ᱧᱮᱞ ᱢᱮ᱾ ᱚᱞᱚᱜ ᱱᱮ ᱯᱟᱲᱦᱟᱣᱟ ᱱᱮ᱾ ᱚᱱᱟ ᱥᱟᱞᱟᱜ ᱥᱚᱣᱟᱞ ᱫᱚ ᱪᱮᱫ, ᱚᱞᱚᱜ ᱯᱟᱲᱦᱟᱣ ᱵᱟᱲᱟᱭᱟᱹᱧ ᱥᱮ ᱵᱟᱹᱧ ᱵᱟᱲᱟᱭᱟ? ᱞᱮᱠᱤᱱ ᱧᱮᱞ ᱢᱮ, ᱟᱢ ᱫᱟᱲᱮᱭᱟᱜ ᱟᱢ ᱵᱟᱢ ᱫᱟᱲᱮᱭᱟᱜᱼᱟ, ᱚᱱᱟ ᱫᱚ ᱟᱞᱟᱜᱽ ᱵᱮᱯᱟᱨ ᱠᱟᱱᱟ, ᱞᱮᱠᱤᱱ ᱱᱤᱡᱮ ᱛᱮᱫᱚ ᱠᱚᱞᱚᱢ ᱛᱚ ᱨᱮᱵᱮᱫ ᱫᱚᱨᱠᱟᱨ᱾ ᱠᱚᱞᱮᱡᱽ ᱮᱢ ᱪᱟᱞᱟᱜ ᱠᱟᱱᱟ, ᱠᱚᱞᱚᱢ ᱫᱚ ᱨᱮᱵᱮᱫ ᱫᱚᱨᱠᱟᱨ᱾ ᱟᱨ ᱱᱚᱣᱟ ᱮᱨᱮ ᱜᱮᱨᱮ ᱠᱚᱞᱚᱢ ᱫᱚ ᱵᱟᱝ ᱠᱟᱱᱟ, 20 ᱴᱟᱠᱟ ᱠᱚᱞᱚᱢ ᱠᱟᱱᱟ᱾ ᱠᱟᱨᱮᱱᱴ ᱵᱟᱹᱱᱩᱜᱼᱟ᱾ ᱛᱤᱱ ᱠᱷᱚᱱ ᱠᱟᱨᱮᱱᱴ ᱵᱟᱹᱱᱩᱜᱼᱟ? ᱦᱟᱱᱮ ᱟᱹᱵᱤᱱ ᱛᱟᱭᱚᱢ ᱠᱷᱚᱱᱟᱜ᱾ ᱦᱟᱱᱮ ᱟᱹᱵᱤᱱ ᱢᱟᱵᱤᱱ ᱟᱞᱟᱝ ᱛᱟᱭᱚᱢ ᱯᱟᱝᱠᱷᱟᱜ ᱠᱟᱱ ᱜᱮ ᱛᱟᱦᱮᱸ ᱢᱟᱥᱮ᱾ ᱦᱮᱸ, ᱦᱮᱸ᱾ ᱤᱱᱟᱹ ᱛᱟᱭᱚᱢ ᱪᱟᱞᱟᱣ ᱮᱱᱟ, ᱱᱚᱜᱼᱚᱭ ᱦᱮᱡ ᱜᱮ ᱵᱟᱝ᱾ ᱢᱚᱛᱞᱚᱵ, ᱟᱹᱞᱤᱧ ᱞᱤᱧ ᱩᱰᱩᱠ ᱞᱮᱱ ᱛᱟᱦᱮᱱᱟ 10 ᱵᱟᱡᱮ ᱥᱮᱱ᱾ ᱦᱮᱸ, 10, 9:45 ᱤᱱᱠᱟᱹ ᱜᱮ᱾ ᱦᱮᱸ, ᱱᱤᱛᱚᱜ ᱠᱷᱚᱱ, ᱱᱤᱛᱚᱜ ᱫᱷᱟᱹᱨᱤᱡ ᱛᱮ ᱠᱟᱨᱮᱱᱴ ᱜᱮ ᱵᱟᱹᱱᱩᱜᱼᱟ᱾ ᱟᱨ ᱛᱮᱦᱮᱧ ᱫᱚ ᱟᱹᱰᱤ ᱵᱟᱝ ᱴᱷᱤᱠ ᱜᱮ ᱥᱤᱛᱩᱝ ᱮᱫᱟ, ᱞᱮᱠᱤᱱ ᱦᱚᱞᱟ ᱠᱷᱚᱱ ᱱᱚᱝᱠᱟ ᱥᱤᱛᱩᱝ ᱮᱫᱟ, ᱦᱚᱞᱟ ᱦᱚᱸ ᱱᱚᱝᱠᱟ ᱜᱮ ᱟᱨ ᱛᱮᱦᱮᱧ ᱦᱚᱸ ᱱᱚᱝᱠᱟ ᱜᱮ᱾ ᱢᱚᱛᱞᱚᱵ, ᱱᱤᱭᱟᱹ ᱵᱟᱨ, ᱦᱚᱞᱟ ᱠᱨᱤᱠᱮᱴ ᱠᱷᱮᱞ ᱟᱨ ᱛᱮᱦᱮᱧ ᱥᱤᱛᱩᱝ ᱨᱮ ᱠᱷᱟᱹᱛᱤᱨ ᱛᱮ ᱦᱮᱸᱫᱮ ᱜᱮ ᱧᱮᱞ ᱪᱟᱵᱟᱜ ᱠᱟᱱᱟ ᱛᱟᱦᱚᱸ ᱫᱷᱟᱨᱟ ᱜᱮ᱾ ᱢᱟᱥᱮ ᱡᱚᱛᱚ ᱴᱚᱨᱪ ᱢᱮᱥᱮ, ᱱᱟᱣᱟᱱᱟᱜ ᱵᱮᱴᱨᱤ ᱞᱟᱜᱟᱣ ᱮᱱᱟ᱾ ᱤᱥ, ᱟᱫᱚ ᱢᱮᱫ ᱨᱮᱢ ᱴᱚᱨᱪ ᱤᱧᱟ ᱟᱢ ᱦᱚᱸ ᱵᱩᱲᱦᱤ᱾ ᱠᱟᱹᱲᱤ ᱦᱚᱪᱚᱧ ᱞᱟᱹᱜᱤᱫ ᱟᱢ ᱥᱮ ᱪᱮᱫ? ᱫᱚᱦᱚ ᱠᱟᱜ ᱥᱮ ᱟᱫᱚ᱾ ᱦᱳᱭ, ᱩᱠᱩ ᱠᱟᱜ ᱢᱮ ᱵᱟᱠᱥᱟ ᱠᱚᱨᱮ᱾ ᱧᱤᱫᱟᱹ ᱜᱮ ᱠᱷᱟᱹᱞᱤ ᱩᱰᱩᱠ ᱢᱮ, ᱧᱤᱫᱟᱹ ᱜᱮ᱾ ᱧᱤᱫᱟᱹ ᱫᱚ ᱵᱟᱠᱥᱟ ᱨᱮ ᱥᱟᱵᱟ, ᱧᱤᱫᱟᱹ ᱜᱮ ᱩᱰᱩᱠ ᱢᱮ᱾ ᱛᱮᱦᱮᱧ ᱥᱮᱛᱟᱜ ᱨᱮᱦᱚᱸ ᱵᱟᱹᱧ ᱛᱩᱯᱩ ᱞᱮᱱᱟ ᱞᱚᱜᱚᱱ ᱞᱚᱜᱚᱱ ᱛᱮ, ᱟᱨ ᱱᱤᱛᱚᱜ ᱢᱟ ᱠᱟᱨᱮᱱᱴ ᱜᱮ ᱵᱟᱹᱱᱩᱜᱼᱟ᱾ ᱟᱨ ᱪᱮᱫ ᱯᱮ ᱞᱟᱹᱭᱟ, ᱛᱮᱦᱮᱧ ᱫᱚ ᱦᱮᱸ ᱪᱚ, ᱦᱟᱸᱰᱮ ᱠᱟᱨᱮᱱᱴ ᱢᱮᱱᱟᱜ ᱜᱮᱭᱟ ᱯᱟᱞᱮ ᱞᱟᱫᱷᱱᱟ ᱨᱮᱢᱟ᱾ ᱢᱮᱱᱟᱜ ᱜᱮᱭᱟ᱾ ᱧᱮᱞ ᱜᱮ ᱚᱸᱰᱮ ᱛᱩᱯᱩ ᱜᱮᱞᱟ ᱦᱩᱭᱩᱜᱼᱟ᱾ ᱜᱟᱞᱟᱝ ᱦᱟᱴ᱾ ᱞᱟᱫᱷᱱᱟ ᱠᱷᱚᱱ ᱠᱚ ᱡᱚᱢ ᱟᱹᱜᱩᱭ ᱫᱚ, ᱞᱟᱫᱷᱱᱟ ᱠᱷᱚᱱ ᱜᱮᱞᱮ ᱡᱚᱢ ᱟᱹᱜᱩᱭᱟ ᱟᱞᱮ ᱫᱚ᱾ ᱢᱟᱢᱚ ᱚᱲᱟᱜ ᱫᱚ ᱵᱟᱢ ᱪᱟᱞᱟᱜᱼᱟ? ᱪᱮᱫ ᱠᱚᱢ ᱪᱤᱠᱟᱹ ᱵᱟᱲᱟᱭᱮᱫᱟ? ᱟᱹᱰᱤ ᱯᱷᱩᱨᱛᱤ ᱜᱮᱢ ᱛᱟᱲᱟᱢᱮᱫ ᱫᱚ, ᱪᱮᱫ ᱵᱮᱯᱟᱨ? ᱦᱟᱺᱰᱤ ᱠᱚᱢ ᱧᱩ ᱟᱠᱟᱫᱟ ᱪᱮᱫ ᱛᱮᱦᱮᱧ ᱫᱚ? ᱦᱳᱭ, ᱦᱳᱭ᱾ ᱚᱠᱟ ᱦᱤᱨᱳᱭᱤᱱ ᱚᱠᱟᱭᱮᱱᱟᱭ? ᱦᱤᱨᱳᱭᱤᱱ ᱡᱟᱹᱯᱤᱫ᱾ ᱪᱮᱫ ᱠᱟᱱᱟᱭ? ᱟᱨ ᱵᱤᱥᱠᱩᱴ ᱡᱚᱢ ᱡᱚᱢ ᱛᱮ ᱡᱟᱹᱯᱤᱫ ᱟᱠᱟᱫ ᱫᱚ᱾ ᱵᱤᱥᱠᱩᱴ ᱡᱚᱢ ᱡᱚᱢ ᱛᱮ ᱡᱟᱹᱯᱤᱫ ᱟᱠᱟᱫ᱾ ᱟᱞᱮ ᱚᱱᱛᱮᱱᱟᱜ ᱠᱟᱨᱮᱱᱴ ᱜᱮ ᱵᱟᱹᱱᱩᱜᱼᱟ᱾ ᱦᱮᱸ᱾ ᱥᱮᱛᱟᱜ ᱠᱷᱚᱱ ᱵᱟᱹᱱᱩᱜᱼᱟ, ᱢᱚᱛᱞᱚᱵ ᱠᱤ 10 ᱵᱟᱡᱮ ᱯᱚᱨᱮ ᱠᱷᱚᱱ ᱜᱮ ᱵᱟᱹᱱᱩᱜᱼᱟ ᱠᱟᱨᱮᱱᱴ᱾ ᱱᱚᱛᱮ ᱫᱚ ᱵᱟᱭ ᱠᱟᱴ ᱵᱟᱲᱟ ᱟᱠᱟᱫ ᱥᱮ? ᱠᱟᱴ ᱫᱚ ᱠᱟᱴ ᱞᱮᱱᱟ, 1 ᱜᱷᱚᱱᱴᱟ ᱜᱟᱱ ᱯᱟᱞᱮ᱾ ᱯᱟᱞᱮ ᱛᱟᱨ ᱠᱚ ᱛᱚᱯᱟᱜ ᱟᱠᱟᱱᱟ ᱢᱚᱱᱮ ᱵᱟᱲᱟᱭ ᱫᱟᱹᱧ ᱚᱱᱛᱮᱱᱟᱜ᱾